ᱯᱚᱭᱥᱟ ᱨᱟᱠᱟᱵ ᱞᱟᱹᱜᱤᱫ ᱦᱚᱲ ᱪᱟᱯᱟᱫ ᱮᱫᱟ ᱠᱚ ᱢᱮᱜᱽᱱᱮᱴ, ᱯᱚᱭᱥᱟ ᱨᱟᱠᱟᱵ ᱞᱟᱹᱜᱤᱫ ᱦᱚᱲ ᱪᱟᱯᱟᱫ ᱮᱫᱟ ᱠᱚ ᱢᱮᱜᱽᱱᱮᱴ, ᱟᱨ ᱱᱟᱛᱮ ᱫᱤᱱᱮᱥ ᱴᱩᱰᱩ ᱠᱚᱲᱟ ᱦᱩᱭᱱᱟᱭ ᱯᱨᱮᱜᱱᱮᱱᱴ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱫᱚ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸᱯᱮ ᱧᱮᱞᱤᱧ ᱠᱷᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ, ᱟᱨ ᱯᱷᱟᱞᱛᱩ ᱵᱟᱝ ᱵᱚᱠᱟᱣ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ, ᱟᱨ ᱵᱟᱝ ᱡᱷᱟᱲ ᱯᱟᱠᱟᱢᱚ ᱠᱟᱛᱮ ᱛᱮᱦᱮᱧ ᱫᱚ ᱫᱤᱱᱮᱥ ᱴᱩᱰᱩ ᱤᱱᱥᱴᱟᱜᱨᱟᱢ ᱨᱤᱞᱥ ᱱᱤᱭᱮ ᱜᱮᱵᱚᱱ ᱠᱷᱮᱞᱟ᱾ আসো খেলবো, খেলা হবে, খেলা হবে। ᱳ ᱵᱟᱵᱟ ᱨᱮ, ᱤᱥ, ᱤᱥ, ᱳ ᱨᱮ, ᱤᱧᱟᱹᱜ ᱞᱟᱡ ᱦᱟᱹᱥᱩ ᱛᱤᱧᱟᱹ, ᱤᱥ᱾ ᱥᱟᱵᱟᱥ! ᱱᱩᱭᱟᱜ ᱨᱤᱞᱥ ᱵᱷᱤᱰᱤᱭᱳ ᱨᱮᱫᱚ ᱱᱚᱣᱟ ᱜᱮ ᱧᱮᱞ ᱵᱟᱹᱠᱤ ᱛᱟᱦᱮᱸ ᱠᱟᱱᱟ, ᱟᱨ ᱱᱚᱣᱟ ᱦᱚᱸ ᱯᱩᱨᱟᱹᱣ ᱮᱱᱟ᱾ ᱢᱟᱱᱮ, ᱟᱵᱚᱣᱟᱜ ᱡᱚᱛᱚ ᱦᱚᱲᱟᱜ ᱨᱤᱞ, ᱱᱩᱭ ᱨᱳᱥᱴ ᱨᱮᱭᱟᱜ ᱥᱚᱯᱱᱚ ᱥᱟᱨᱛᱷᱚᱠ ᱮᱱᱟ᱾ ᱵᱚᱞᱮᱱ ᱠᱤ? ᱦᱮᱸ, ᱤᱧ ᱫᱚ ᱴᱷᱤᱠ ᱜᱤᱧ ᱢᱮᱱᱫᱟ᱾ ᱢᱟᱱᱮ, ᱛᱤᱱᱟᱹᱜ ᱮᱢ ᱨᱳᱥᱴᱮᱭᱟ ᱵᱟᱵᱟ ᱨᱮ, ᱛᱤᱱᱟᱹᱜ ᱮᱢ ᱨᱳᱥᱴᱮ ᱠᱟᱱᱟ, ᱩᱱᱟᱹᱜ ᱟᱨᱚ ᱞᱟᱛᱟᱨ ᱞᱮᱵᱷᱮᱞ ᱨᱮᱭᱟᱜ ᱤᱭᱟᱹ ᱠᱚᱱᱴᱮᱱᱴ ᱮ ᱟᱹᱜᱩᱭᱮᱫᱟ᱾ ᱢᱟᱱᱮ, ᱠᱚᱲᱟ ᱦᱩᱭ ᱱᱩᱭ ᱪᱤᱠᱟᱛᱮ ᱯᱨᱮᱜᱱᱮᱱᱴ ᱫᱟᱲᱮᱭᱟᱜᱼᱟ, ᱢᱟᱥᱮ ᱞᱟᱹᱭ ᱛᱟᱯᱮ ᱜᱮ? ᱦᱮ ᱵᱷᱚᱜᱚᱵᱟᱱ, ᱡᱟᱦᱟᱸ ᱵᱟᱢ ᱮᱠᱥᱮᱯᱴ ᱫᱟᱲᱮᱭᱟᱜᱼᱟ, ᱱᱚᱣᱟ ᱱᱩᱭ ᱠᱚᱨᱟᱣ ᱤᱫᱤᱭᱮᱫᱟ᱾ ᱢᱟᱱᱮ, ᱪᱮᱫ ᱮᱢ ᱢᱮᱱᱟ, ᱦᱮ ᱵᱷᱚᱜᱚᱵᱟᱱ, ᱱᱚᱣᱟ ᱵᱷᱤᱰᱤᱭᱳ ᱧᱮᱞ ᱛᱮ ᱤᱧᱟᱹᱜ ᱢᱟᱛᱷᱟ ᱜᱮ ᱦᱮᱝ ᱮᱱ ᱛᱤᱧᱟᱹ᱾ ᱟᱦᱟᱨᱮ, ᱠᱤ ᱠᱚᱱ? ᱢᱟᱱᱮ, ᱠᱚᱲᱟ ᱦᱩᱭ ᱯᱨᱮᱜᱱᱮᱱᱴ, ᱢᱟᱱᱮ, ᱱᱩᱭᱟᱜ ᱪᱤᱱᱛᱟᱹ ᱫᱷᱟᱨᱟ ᱫᱚ ᱟᱨᱚ ᱛᱤᱱᱟᱹᱜ ᱞᱟᱛᱟᱨ ᱨᱮ ᱟᱬᱜᱚᱱ ᱛᱟᱭᱟ, ᱵᱟᱵᱟ ᱨᱮ, ᱱᱤᱱᱟᱹᱜ ᱦᱚᱸ ᱞᱟᱡᱟᱣ ᱵᱟᱢ ᱟᱹᱭᱠᱟᱹᱣ ᱮᱫᱟ ᱵᱟᱝ? ᱠᱚᱢᱮᱱᱴ ᱠᱚᱨᱮ ᱩᱱᱟᱹᱜ ᱠᱚ ᱮᱜᱮᱨᱮᱫ ᱢᱮᱭᱟ, ᱛᱟᱣ ᱞᱟᱡᱟᱣ ᱵᱟᱹᱱᱩᱜ ᱛᱟᱢᱟ᱾ ᱠᱚᱢᱮᱱᱴ ᱫᱚᱢ ᱯᱟᱲᱦᱟᱣ ᱛᱟᱦᱮᱱᱟ ᱥᱮ ᱵᱟᱝ ᱢᱟᱥᱮ? ᱪᱷᱤ, ᱛᱷᱚᱲᱟ ᱛᱷᱚᱲᱟ ᱠᱚᱢᱮᱱᱴ ᱦᱤᱡᱩᱜ ᱛᱟᱦᱮᱱᱟ, 30-40ᱴᱤ, ᱪᱮᱫ ᱟᱢᱟᱜ ᱢᱮᱫ ᱨᱮ ᱯᱟᱲᱟᱜ ᱛᱟᱦᱮᱱᱟ ᱡᱮ ᱪᱮᱫ ᱞᱮᱠᱟ ᱠᱚ ᱢᱤᱛᱟᱹᱧ ᱠᱟᱱᱟ ᱦᱚᱲ, ᱛᱟᱣ ᱞᱟᱡᱟᱣ ᱵᱟᱹᱱᱩᱜᱼᱟ ᱵᱟᱝ? तुम्हें शर्म है कुछ? कुछ शर्म हया है? ना। ᱚᱠᱟ ᱨᱮᱠᱚ ᱜᱩᱛᱩ ᱠᱮᱫ ᱢᱮᱛᱮ ᱯᱨᱮᱜᱱᱮᱱᱴ ᱮᱱᱟ, ᱢᱟᱥᱮ ᱚᱱᱟ ᱠᱟᱛᱷᱟ ᱞᱟᱹᱭᱟᱹᱧ ᱢᱮ᱾ ᱰᱮᱠᱮ ᱨᱮᱠᱚ ᱜᱩᱛᱩ ᱠᱮᱫ ᱢᱮ ᱛᱮᱜᱮ ᱯᱨᱮᱜᱱᱮᱱᱴ ᱮᱢ ᱡᱩᱛ ᱮᱱᱟ? ᱰᱮᱠᱮ ᱨᱮ ᱜᱩᱛᱩ ᱠᱟᱛᱮ ᱚᱠᱚᱭ ᱯᱨᱮᱜᱱᱮᱱᱴ ᱠᱚ ᱡᱩᱛᱩᱜᱼᱟ, ᱢᱟᱥᱮ ᱞᱟᱹᱭ ᱢᱮ? ᱵᱷᱚᱜᱚᱵᱟᱱ, ᱥᱮ ᱟᱢᱟᱜ ᱫᱚ ᱦᱟᱱᱟ ᱱᱚᱣᱟ ᱜᱮ ᱦᱮᱱᱟᱜ ᱛᱟᱢᱟ ᱡᱮ ᱚᱸᱰᱮ ᱜᱩᱛᱩ ᱠᱟᱛᱮ ᱯᱨᱮᱜᱱᱮᱱᱴ ᱮᱱᱟᱢ? ᱦᱮ ᱵᱷᱚᱜᱚᱵᱟᱱ, ᱟᱢ ᱫᱚ ᱵᱟᱝ ᱫᱚ ᱱᱩᱭ ᱫᱚ ᱦᱮᱨᱮᱞ ᱠᱟᱱᱟᱭ, ᱵᱟᱝ ᱫᱚ ᱟᱹᱭᱩ ᱠᱟᱱᱟᱭ, ᱪᱮᱫ ᱮᱢ ᱢᱮᱱᱟ ᱪᱚ, ᱦᱤᱡᱲᱟ ᱠᱟᱱ᱾ ᱦᱮ ᱵᱷᱚᱜᱚᱵᱟᱱ᱾ ᱯᱨᱮᱜᱱᱮᱱᱴ ᱮᱢ ᱵᱷᱟᱹᱞᱤᱭᱮᱱᱟ, ᱮᱵᱟᱨᱮ ᱞᱟᱹᱭ ᱯᱮ ᱟᱯᱮ ᱜᱮ ᱜᱟᱛᱮ ᱠᱚ, ᱱᱩᱭ ᱫᱚ ᱜᱤᱫᱽᱨᱟᱹ ᱚᱠᱟ ᱠᱷᱚᱡ ᱵᱩᱥᱟᱹᱜ ᱜᱮᱭᱟᱭ? ᱢᱚᱪᱟ ᱠᱷᱚᱡ ᱵᱩᱥᱟᱹᱜ ᱜᱮᱭᱟ ᱥᱮ ᱰᱮᱠᱮ ᱵᱷᱩᱜᱟᱹᱜ ᱠᱷᱚᱡ ᱥᱮ ᱚᱱᱟ ᱞᱚᱡ ᱵᱷᱩᱜᱟᱹᱜ ᱠᱷᱚᱡ ᱵᱩᱥᱟᱹᱜ ᱜᱮᱭᱟ? ᱢᱟᱥᱮ ᱞᱟᱹᱭ, ᱤᱧᱟᱹᱜ ᱢᱟ ᱪᱩᱪᱩᱡ ᱢᱟ ᱵᱟᱹᱱᱩᱜ ᱛᱟᱭ, ᱛᱟᱦᱚᱞᱮ ᱞᱚᱡ ᱵᱷᱩᱜᱟᱹᱜ ᱠᱷᱚᱡ ᱜᱮ ᱱᱤᱥᱪᱚᱭ ᱜᱤᱫᱽᱨᱟᱹᱭ ᱵᱩᱥᱟᱹᱜ ᱜᱮᱭᱟ᱾ ᱞᱟᱦᱟ ᱠᱷᱚᱱ ᱜᱮᱛᱚ ᱠᱚ ᱵᱩᱥᱟᱹᱜ ᱠᱚᱣᱟ, ᱛᱟᱭᱚᱢ ᱥᱮᱫ ᱠᱷᱚᱱ ᱫᱚ ᱛᱷᱚᱲᱤ ᱠᱚ ᱵᱩᱥᱟᱹᱜ ᱠᱚᱣᱟ᱾ কথাটা ঠিকই বলেছেন। ᱟᱨ ᱮᱠᱴᱤᱝ ᱧᱮᱞ ᱛᱟᱭ ᱯᱮ ᱢᱤᱫ ᱪᱷᱚᱴ᱾ ᱮᱜᱳ, ᱜᱚᱡ ᱮᱱᱟᱹᱧ, ᱜᱚᱡ ᱮᱱᱟᱹᱧ᱾ ᱯᱨᱮᱜᱱᱮᱱᱴ, ᱡᱟᱦᱟᱸᱭ ᱠᱚ ᱯᱨᱮᱜᱱᱮᱱᱴ ᱠᱟᱱᱟ ᱵᱟᱝ, ᱩᱱᱠᱩ ᱦᱚᱸ ᱯᱷᱮᱞ ᱩᱛᱟᱹᱨ ᱠᱚᱣᱟ᱾ ᱩᱸ, ᱟ, ᱩᱸ, ᱟᱭ ᱜᱩᱛᱷᱟᱹᱣ ᱤᱫᱤᱭᱮᱫᱟ ᱡᱮᱢᱚᱱ ᱥᱟᱹᱨᱤᱱᱟᱜ ᱜᱮ ᱯᱨᱮᱜᱱᱮᱱᱴ ᱟᱠᱟᱱ ᱞᱮᱠᱟ᱾ ᱟᱨ ᱱᱤᱛᱚᱜ ᱜᱮ ᱡᱟᱹᱱᱤᱡ ᱦᱚᱯᱚᱱᱚᱜᱼᱟᱭ, ᱚᱱᱟ ᱞᱟᱹᱜᱤᱫ ᱜᱮ ᱩᱱᱟᱹᱜ ᱮ ᱤᱭᱟᱹᱭᱮᱫᱟ᱾ ᱵᱟᱯᱨᱮ, ᱵᱟᱯᱨᱮ, ᱯᱨᱮᱜᱱᱮᱱᱴ ᱟᱭᱳ ᱦᱚᱸ ᱯᱷᱮᱞ ᱩᱛᱟᱹᱨ ᱠᱚᱣᱟ ᱱᱩᱭ ᱫᱚ, ᱮᱢᱚᱱ ᱮᱠᱴᱤᱝ ᱮᱫᱟᱭ᱾ ᱱᱚᱣᱟ ᱮᱠᱴᱤᱝ ᱠᱮᱫᱟᱢ ᱵᱟᱝ, ᱱᱚᱣᱟ ᱨᱮᱫᱚ ᱟᱢᱟᱜ ᱱᱳᱵᱮᱞ ᱯᱩᱨᱚᱥᱠᱟᱨ ᱧᱟᱢ ᱩᱪᱤᱛ᱾ ᱡᱟᱦᱟᱸᱭ ᱩᱱᱠᱩ ᱯᱨᱮᱜᱱᱮᱱᱴ ᱟᱭᱳ ᱵᱟᱝ ᱠᱚ ᱠᱚᱨᱟᱣ ᱫᱟᱲᱮᱭᱟᱜ ᱠᱟᱱᱟ, ᱟᱢᱮᱢ ᱠᱚᱨᱟᱣ ᱫᱟᱲᱮᱭᱟᱜ ᱠᱟᱱᱟ᱾ ᱵᱚᱞᱤᱥ ᱠᱤ ᱨᱮ? ᱱᱚᱜᱼᱚ ᱱᱚᱝᱠᱟᱱᱟᱜ ᱯᱨᱮᱜᱱᱮᱱᱴᱟᱜ ᱵᱷᱤᱰᱤᱭᱳᱭ ᱡᱩᱛᱟ, ᱟᱨ ᱢᱮᱱᱟ ᱤᱧᱟᱹᱜ ᱵᱷᱤᱰᱤᱭᱳ ᱨᱮᱫᱚ ᱞᱟᱭᱤᱠ ᱵᱷᱤᱭᱩᱥ ᱵᱟᱝ ᱦᱤᱡᱩᱜ ᱠᱟᱱᱟ᱾ ᱱᱚᱝᱠᱟᱱᱟᱜ ᱵᱷᱤᱰᱤᱭᱳ ᱡᱩᱛ ᱠᱟᱛᱮ ᱵᱟᱞ ᱠᱚ ᱧᱮᱞ ᱛᱟᱢᱟ ᱵᱷᱤᱰᱤᱭᱳ ᱫᱚ ᱮᱲᱮ᱾ ᱠᱷᱟᱹᱞᱤ ᱵᱷᱟᱹᱞᱤ ᱵᱷᱟᱹᱞᱤ ᱠᱚᱱᱴᱮᱱᱴ ᱟᱹᱜᱩᱭ ᱢᱮ, ᱛᱚᱵᱮ ᱠᱷᱟᱡ ᱜᱮᱛᱚ ᱠᱚ ᱧᱮᱞᱟ᱾ ᱟᱨ ᱱᱚᱛᱮ ᱫᱚ ᱢᱮᱱᱫᱟ ᱫᱚᱱ ᱜᱩᱡᱩᱜ ᱤᱧ, ᱵᱷᱟᱹᱞᱤ ᱵᱷᱟᱹᱞᱤ ᱵᱷᱤᱭᱩᱥ ᱵᱟᱝ ᱦᱤᱡᱩᱜ ᱠᱷᱟᱡ ᱫᱚ, ᱵᱷᱟᱹᱞᱤ ᱞᱟᱭᱤᱠ ᱠᱚᱢᱮᱱᱴ ᱵᱟᱝ ᱦᱤᱡᱩᱜ ᱠᱷᱟᱡ ᱫᱚ᱾ ᱦᱚᱲ ᱫᱚ ᱪᱮᱫᱟᱜ ᱠᱚ ᱧᱮᱞ ᱛᱟᱢᱟ ᱚᱱᱠᱟ ᱯᱷᱟᱞᱛᱩ ᱵᱷᱤᱰᱤᱭᱳ ᱫᱚ? ᱦᱮᱨᱮᱞ ᱦᱚᱭᱮᱢ ᱯᱨᱮᱜᱱᱮᱱᱴᱚᱜ ᱠᱟᱱᱟ, ᱚᱱᱟ ᱠᱚᱫᱚ ᱚᱠᱚᱭ ᱠᱤ ᱠᱚ ᱮᱱᱴᱟᱨᱴᱮᱱᱢᱮᱱᱴᱚᱜ ᱠᱟᱱᱟ? ᱦᱚᱲ ᱠᱚ ᱵᱳᱨᱤᱝᱚᱜ ᱠᱟᱱᱟ, ᱠᱚᱢᱮᱱᱴ ᱨᱮ ᱩᱱᱟᱹᱜ ᱠᱚ ᱮᱜᱮᱨᱮᱫ ᱢᱮ, ᱵᱟᱢ ᱧᱮᱞ ᱧᱟᱢ ᱮᱫᱟ? ᱠᱚᱲᱟ ᱦᱚᱭᱮ ᱯᱨᱮᱜᱱᱮᱱᱴ, ᱡᱟᱦᱟᱸ ᱤᱛᱤᱦᱟᱥ ᱨᱮ ᱵᱟᱝ ᱦᱩᱭ ᱠᱟᱱᱟ, ᱱᱚᱣᱟ ᱟᱢᱮᱢ ᱠᱚᱨᱟᱣ ᱠᱟᱛᱮᱢ ᱩᱫᱩᱜ ᱮᱫᱟ᱾ ᱱᱤᱥᱪᱚᱭ ᱟᱢᱟᱜ ᱵᱚᱨᱛᱚᱢᱟᱱ ᱨᱮ ᱚᱱᱟ ᱟᱢᱟᱜ ᱧᱩᱛᱩᱢ ᱠᱚ ᱤᱭᱟᱹᱭᱟ, ᱤᱛᱤᱦᱟᱥ ᱨᱮᱠᱚ ᱪᱷᱟᱯᱟᱣᱟ ᱡᱮ ᱱᱩᱭ ᱠᱚᱲᱟ ᱜᱮ ᱥᱚᱨᱵᱚᱯᱨᱚᱛᱷᱚᱢ ᱜᱤᱫᱽᱨᱟᱹᱭ ᱡᱚᱱᱢᱚ ᱞᱮᱫᱮᱭᱟ ᱞᱚᱡ ᱵᱷᱩᱜᱟᱹᱜ ᱠᱷᱚᱡ᱾ ᱵᱷᱟᱹᱞᱤ ᱵᱷᱟᱹᱞᱤ ᱠᱚᱱᱴᱮᱱᱴ ᱮᱢ ᱮᱢᱟ, ᱛᱚᱵᱮ ᱛᱚ ᱦᱚᱲ ᱠᱚ ᱠᱩᱥᱤᱜᱼᱟ᱾ ᱵᱟᱭ, ᱱᱩᱭ ᱫᱚ ᱵᱷᱟᱹᱞᱤ ᱵᱷᱟᱹᱞᱤ ᱠᱚᱱᱴᱮᱱᱴ ᱮ ᱮᱢ ᱮᱫᱟ, ᱱᱩᱭᱟᱜ ᱵᱷᱤᱰᱤᱭᱳ ᱫᱚ ᱧᱮᱞ ᱜᱮ ᱦᱩᱭᱩᱜᱼᱟ᱾ ᱦᱚᱲ ᱠᱚ ᱢᱟᱱᱮ ᱟᱢᱟᱜ ᱯᱷᱳᱱ ᱯᱷᱮᱞᱮ, ᱪᱮᱫ ᱠᱚ ᱢᱮᱛᱟᱜᱼᱟ, ᱯᱷᱮᱱ ᱯᱷᱚᱞᱳᱭᱤᱝ ᱦᱚᱸ ᱵᱟᱹᱲᱛᱤᱜ ᱛᱟᱢᱟ᱾ ᱦᱚᱲ ᱱᱟᱥᱮᱱᱟᱜ ᱱᱳᱴᱤᱯᱷᱤᱠᱮᱥᱚᱱ ᱠᱚ ᱧᱮᱞ ᱠᱟᱜ ᱥᱮ ᱟᱢᱟᱜ ᱵᱷᱤᱰᱤᱭᱳ ᱧᱮᱞ ᱠᱚ ᱧᱤᱨ ᱦᱤᱡᱩᱜᱼᱟ᱾ ᱥᱮ ᱫᱚ ᱚᱱᱠᱟᱱᱟᱜ ᱰᱷᱮᱝᱱᱟᱢᱩ ᱵᱷᱤᱰᱤᱭᱳᱢ ᱡᱩᱛ ᱮᱫᱟ, ᱚᱱᱟᱛᱮ ᱢᱮᱱᱫᱟ ᱤᱧᱟᱹᱜ ᱵᱷᱤᱰᱤᱭᱳ ᱨᱮᱫᱚ ᱵᱷᱟᱹᱞᱤ ᱵᱷᱟᱹᱞᱤ ᱵᱷᱤᱭᱩᱥ, ᱞᱟᱭᱤᱠ, ᱠᱚᱢᱮᱱᱴ ᱵᱟᱝ ᱦᱤᱡᱩᱜ ᱠᱟᱱᱟ᱾ ᱟᱨ ᱠᱚᱢᱮᱱᱴ ᱢᱟ ᱢᱮᱱ ᱵᱟᱝ ᱦᱩᱭᱩᱜ, ᱮᱠᱫᱚᱢ ᱮᱜᱮᱨ ᱛᱮᱜᱮ ᱯᱮᱨᱮᱡ ᱠᱚᱜ ᱠᱟᱱ ᱛᱟᱢ᱾ ᱱᱚᱣᱟ ᱠᱚᱫᱚ ᱟᱢᱟᱜ ᱫᱳᱥ ᱛᱮᱜᱮ ᱦᱩᱭᱩᱜ ᱠᱟᱱᱟ᱾ ᱟᱢ ᱡᱮᱢᱚᱱ ᱱᱚᱜᱼᱚ ᱱᱟ ᱡᱮᱢᱚᱱ ᱵᱷᱟᱹᱞᱤᱢ ᱮᱱᱮᱡ ᱟᱠᱟᱱᱟ, ᱛᱤᱱᱟᱹᱜ ᱦᱚᱲ ᱠᱚ ᱠᱩᱥᱤ ᱠᱟᱣᱟᱫ ᱛᱟᱢᱟ, ᱛᱤᱱᱟᱹᱜ ᱦᱚᱲ ᱢᱚᱡᱽ ᱢᱚᱡᱽ ᱠᱚ ᱠᱚᱢᱮᱱᱴ ᱟᱠᱟᱫᱟ᱾ ᱱᱚᱜᱼᱚ ᱱᱚᱝᱠᱟ ᱮᱱᱮᱡ ᱵᱷᱤᱰᱤᱭᱳᱢ ᱡᱩᱛᱟ ᱛᱚᱵᱮ ᱛᱚ᱾ ᱮᱱᱮᱡ ᱵᱷᱤᱰᱤᱭᱳ ᱵᱟᱝ ᱨᱮᱦᱚᱸ ᱱᱚᱝᱠᱟ ᱯᱚᱨ ᱥᱟᱵ ᱠᱟᱛᱮ ᱥᱮᱨᱮᱧ ᱠᱮᱫᱟᱢ, ᱚᱱᱟ ᱠᱚᱲᱟ ᱦᱚᱲᱟᱜ ᱜᱮ, ᱛᱟᱦᱚᱞᱮ ᱦᱚᱲ ᱫᱚᱠᱚ ᱠᱩᱥᱤᱜᱼᱟ᱾ নিঃসন্দেহে তুই ঠিক কথা বলেছিস। ᱟᱨ ᱥᱮ ᱫᱚ ᱵᱟᱝ, ᱟᱢ ᱫᱚ ᱚᱱᱟ ᱵᱟᱝ ᱠᱟᱛᱮ ᱟᱭᱳ ᱦᱚᱲᱟᱜ ᱟᱝᱜᱽᱨᱚᱵ ᱦᱚᱨᱚᱜ ᱠᱟᱛᱮᱢ ᱮᱱᱮᱡ ᱠᱟᱱᱟ᱾ ᱩᱱᱠᱩ ᱱᱟᱪᱱᱤ ᱟᱭᱳ ᱞᱮᱠᱟ ᱪᱮᱫ ᱞᱮᱠᱟ ᱟᱝᱜᱽᱨᱚᱵ ᱠᱚ ᱦᱚᱨᱚᱜ ᱠᱟᱜᱼᱟ, ᱚᱲᱮᱡ ᱚᱲᱮᱡ ᱦᱟᱱᱟ ᱱᱟᱣᱟ ᱠᱚ ᱩᱫᱩᱜ ᱛᱟᱠᱚ ᱵᱷᱤᱛᱨᱤ ᱨᱮᱭᱟᱜ᱾ ᱟᱭᱳ ᱦᱚᱲ ᱦᱚᱭ ᱥᱮᱨᱚᱠᱚᱢ ᱟᱢ ᱦᱚᱸ ᱚᱱᱠᱟ ᱟᱝᱜᱽᱨᱚᱵ ᱮᱢ ᱦᱚᱨᱚᱜ ᱠᱟᱛᱮ ᱟᱢ ᱦᱚᱸᱢ ᱩᱫᱩᱜ ᱵᱟᱲᱟᱭᱮᱫᱟ᱾ ᱟᱢᱟᱜ ᱫᱚ ᱠᱤ ᱟᱭᱳ ᱞᱮᱠᱟ ᱚᱱᱟ ᱠᱚ ᱡᱤᱱᱤᱥ ᱦᱮᱱᱟᱜ ᱛᱟᱢᱟ ᱡᱮ ᱢᱟᱱᱟᱜᱼᱟ ᱟᱢ ᱴᱷᱮᱱ ᱚᱱᱟ ᱵᱷᱤᱰᱤᱭᱳ ᱫᱚ? ᱟᱢᱟᱜ ᱫᱚ ᱦᱮᱨᱮᱞᱟᱜ ᱡᱤᱱᱤᱥ ᱦᱮᱱᱟᱜᱼᱟ ᱡᱚᱛᱚ ᱠᱤᱪᱷᱩ, ᱛᱚ ᱚᱱᱟ ᱫᱚ ᱟᱢ ᱴᱷᱮᱱ ᱫᱚ ᱵᱟᱝ ᱢᱟᱱᱟᱜᱼᱟ, ᱛᱟᱣ ᱚᱱᱠᱟᱱᱟᱜ ᱵᱷᱤᱰᱤᱭᱳᱢ ᱡᱩᱛ ᱮᱫᱟ᱾ ᱛᱚ ᱦᱚᱲ ᱫᱚᱠᱚ ᱮᱜᱮᱨᱮᱢ ᱜᱮᱭᱟ ᱛᱚ ᱵᱷᱤᱰᱤᱭᱳ ᱠᱚᱨᱮ, ᱵᱟᱠᱷᱟᱡ ᱠᱚ ᱪᱚᱜ ᱟᱢᱟ ᱠᱤ? না। ᱟᱨ ᱢᱤᱫᱴᱮᱡ ᱥᱟᱹᱨᱤ ᱠᱟᱛᱷᱟᱧ ᱞᱟᱹᱭᱟᱢ ᱠᱟᱱᱟ, ᱱᱚᱜᱼᱚ ᱱᱚᱝᱠᱟᱱᱟᱜ ᱵᱷᱤᱰᱤᱭᱳᱢ ᱡᱩᱛᱟ, ᱛᱟᱦᱚᱞᱮ ᱱᱤᱥᱪᱚᱭ ᱥᱟᱯᱳᱨᱴ ᱟᱢᱟ, ᱤᱧ ᱦᱚᱸ ᱟᱢᱤᱧ ᱥᱟᱯᱳᱨᱴ ᱟᱢᱟ, ᱠᱤᱱᱛᱩ ᱚᱱᱠᱟᱱᱟᱜ ᱵᱷᱤᱰᱤᱭᱳᱢ ᱡᱩᱛᱟ, ᱛᱟᱦᱚᱞᱮ ᱞᱟᱲ ᱞᱮ ᱥᱟᱯᱳᱨᱴ ᱟᱢᱟ ᱚᱱᱠᱟᱱᱟᱜ ᱵᱷᱤᱰᱤᱭᱳᱢ ᱡᱩᱛ ᱠᱷᱟᱡ᱾ ᱵᱷᱟᱞᱮ ᱵᱷᱟᱞᱮ ᱵᱷᱤᱰᱤᱭᱳ ᱡᱩᱛ ᱠᱟᱛᱮ ᱡᱩᱫᱤ ᱟᱢ ᱠᱚᱱᱴᱮᱱᱴ ᱠᱨᱤᱭᱮᱴᱟᱨ ᱮᱢ ᱡᱩᱛᱩᱜᱼᱟ, ᱯᱷᱮᱢᱟᱥᱚᱜ ᱟᱢ, ᱛᱟᱦᱚᱞᱮ ᱟᱞᱮ ᱦᱚᱸᱞᱮ ᱠᱩᱥᱤᱭᱟᱜᱼᱟ ᱡᱮ ᱵᱷᱟᱭ ᱱᱩᱭ ᱜᱤᱫᱽᱨᱟᱹ ᱫᱚ ᱵᱷᱟᱞᱮ ᱜᱮ ᱵᱷᱤᱰᱤᱭᱳᱭ ᱠᱚᱨᱟᱣ ᱮᱫᱟ, ᱛᱮ ᱠᱷᱩᱥᱤ ᱛᱮ ᱟᱞᱮ ᱦᱚᱸᱞᱮ ᱥᱟᱯᱳᱨᱴ ᱟᱢᱟ ᱟᱢ, ᱡᱮ ᱱᱩᱭ ᱫᱚ ᱯᱷᱮᱢᱟᱥ ᱦᱚᱪᱚ, ᱟᱞᱮ ᱦᱚᱸ ᱥᱟᱯᱳᱨᱴ ᱞᱮ ᱮᱢᱟᱢᱟ᱾ ᱥᱮ ᱫᱚ ᱵᱟᱝ, ᱟᱢ ᱚᱱᱠᱟᱱᱟᱜ ᱰᱷᱮᱝᱱᱟᱢ ᱵᱩᱡᱽ ᱮᱫᱟ ᱟᱨ ᱟᱞᱮ ᱴᱷᱮᱱ ᱮᱢ ᱟᱥᱟᱜ ᱠᱟᱱᱟ ᱡᱮ ᱱᱚᱝᱠᱟᱱᱟᱜ ᱵᱷᱤᱰᱤᱭᱳ ᱡᱩᱛ ᱠᱟᱛᱮ ᱟᱹᱞᱤᱧ ᱥᱟᱯᱳᱨᱴᱤᱧ ᱯᱮ᱾ ᱱᱚᱝᱠᱟᱱᱟᱜ ᱫᱚ ᱵᱷᱤᱰᱤᱭᱳ ᱫᱚ ᱟᱞᱮ ᱫᱚ ᱵᱟᱞᱮ ᱥᱟᱯᱳᱨᱴ ᱠᱟᱱᱟ᱾ ᱱᱚᱣᱟ ᱫᱚ ᱟᱢ ᱫᱚ ᱪᱮᱫ ᱠᱚ ᱢᱮᱛᱟᱜᱼᱟ, ᱥᱟᱱᱛᱟᱲ ᱥᱚᱢᱟᱡᱮᱢ ᱰᱩᱵᱩᱡ ᱮᱫᱟ᱾ ᱛᱚ ᱚᱱᱠᱟᱱᱟᱜ ᱡᱟᱦᱟᱸ ᱥᱟᱱᱛᱟᱲ ᱥᱚᱢᱟᱡᱮᱢ ᱰᱩᱵᱩᱡᱟ, ᱚᱱᱠᱟᱱ ᱦᱚᱲ ᱫᱚ ᱟᱞᱮ ᱫᱚ ᱵᱟᱞᱮ ᱥᱟᱯᱳᱨᱴ ᱠᱚᱣᱟ᱾ কথা সত্য। ᱵᱚᱦᱩᱛ ᱠᱚᱢ ᱦᱚᱲ ᱦᱮᱱᱟᱜ ᱠᱚᱣᱟ ᱥᱟᱱᱛᱟᱲ ᱨᱮ ᱡᱟᱦᱟᱸᱭ ᱠᱚ ᱯᱚᱯᱩᱞᱟᱨ ᱟᱠᱟᱱᱟ, ᱟᱨ ᱟᱢ ᱦᱚᱸ ᱯᱚᱯᱩᱞᱟᱨᱞᱤ ᱨᱟᱥᱛᱟ ᱨᱮ ᱦᱮᱱᱟᱜ ᱢᱮ, ᱠᱤᱱᱛᱩ ᱚᱱᱠᱟᱱᱟᱜ ᱩᱞᱴᱟᱹ ᱯᱷᱩᱞᱴᱟᱹ ᱵᱷᱤᱰᱤᱭᱳᱢ ᱡᱩᱛᱮᱫ ᱛᱮᱜᱮ ᱦᱚᱲ ᱠᱚ ᱮᱜᱮᱨᱮᱫ ᱢᱮᱭᱟ, ᱵᱟᱝ ᱠᱚ ᱠᱩᱥᱤᱭᱟᱢ ᱠᱟᱱᱟ᱾ ᱵᱷᱤᱰᱤᱭᱳ ᱫᱚᱠᱚ ᱧᱮᱞᱮᱫ ᱛᱟᱢᱟ, ᱠᱤᱱᱛᱩ ᱠᱚᱢᱮᱱᱴ ᱞᱟᱭᱤᱠ ᱵᱟᱝ ᱦᱤᱡᱩᱜ ᱠᱟᱱᱟ ᱵᱮᱥᱤ ᱵᱮᱥᱤ᱾ ᱚᱱᱟ ᱫᱚ ᱟᱢᱟᱜ ᱵᱷᱩᱞ ᱛᱮᱜᱮ᱾ ᱜᱚᱡᱚᱜ ᱫᱚ ᱵᱟᱝ ᱦᱩᱭᱩᱜ ᱛᱟᱢᱟ, ᱵᱷᱟᱹᱞᱤ ᱵᱷᱟᱹᱞᱤ ᱠᱚᱱᱴᱮᱱᱴ ᱡᱩᱛ ᱢᱮ, ᱚᱱᱟ ᱛᱮᱜᱮ ᱟᱢᱨᱮᱱ ᱵᱷᱤᱭᱩ ᱠᱚ ᱵᱟᱹᱲᱛᱤᱜᱼᱟ, ᱯᱷᱚᱞᱳᱣᱟᱨᱥ ᱠᱚ ᱵᱟᱹᱲᱛᱤᱜᱼᱟ, ᱞᱟᱭᱤᱠ ᱠᱚᱢᱮᱱᱴ ᱦᱚᱸ ᱵᱮᱥᱤᱜ ᱛᱟᱢᱟ᱾ ᱱᱚᱝᱠᱟᱱᱟᱜ ᱰᱷᱮᱝᱱᱟᱢᱚ ᱫᱚ ᱵᱟᱹᱜᱤ ᱢᱮ, ᱵᱷᱟᱹᱞᱤ ᱜᱤᱧ ᱢᱮᱛᱟᱢ ᱠᱟᱱᱟ᱾ ᱟᱨ ᱡᱩᱫᱤ ᱟᱢ ᱠᱷᱟᱨᱟᱯ ᱮᱢ ᱢᱚᱱᱮᱭ ᱠᱷᱟᱡ ᱫᱚ ᱠᱷᱟᱨᱟᱯ ᱢᱚᱱᱮᱭ ᱢᱮ ᱵᱷᱟᱭ᱾ ᱵᱷᱟᱹᱞᱤ ᱵᱷᱟᱹᱞᱤ ᱵᱷᱤᱰᱤᱭᱳᱢ ᱡᱩᱛ ᱠᱷᱟᱡ ᱟᱞᱮ ᱫᱚ ᱥᱚᱵ ᱥᱚᱢᱚᱭ ᱥᱟᱯᱳᱨᱴ ᱞᱮ ᱮᱢᱟᱢᱟ, ᱟᱨ ᱚᱱᱠᱟᱱᱟᱜ ᱰᱷᱮᱝᱱᱟᱢᱚ ᱵᱷᱤᱰᱤᱭᱳᱢ ᱡᱩᱛ ᱠᱷᱟᱡ ᱟᱞᱮ ᱫᱚ ᱥᱚᱵ ᱥᱚᱢᱚᱭ ᱞᱮ ᱨᱳᱥᱴ ᱢᱮ ᱜᱮᱭᱟ᱾ ᱱᱚᱣᱟ ᱠᱟᱛᱷᱟ ᱫᱚ ᱥᱟᱹᱨᱤ ᱠᱟᱛᱷᱟᱧ ᱞᱟᱹᱭᱟᱢ ᱠᱟᱱᱟ, ᱟᱢ ᱨᱟᱸᱜᱟ ᱟᱨᱮᱢ ᱠᱷᱩᱥᱤ, ᱚᱱᱟ ᱫᱚ ᱵᱟᱹᱧ ᱵᱟᱲᱟᱭᱟ᱾ ᱛᱚ ᱡᱟᱦᱟᱸᱭ ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱟᱹᱭᱠᱟᱹᱣ ᱛᱟᱦᱚᱞᱮ ᱢᱤᱫᱴᱮᱱ ᱞᱟᱭᱤᱠ ᱮᱢᱟᱜ ᱯᱮ, ᱪᱮᱱᱮᱞ ᱡᱩᱫᱤ ᱱᱟᱣᱟ ᱠᱟᱱᱟ ᱯᱮ ᱛᱟᱦᱚᱞᱮ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱚᱨ ᱛᱮᱯᱮ ᱫᱟᱵᱟᱣ, ᱡᱟᱛᱮ ᱱᱚᱝᱠᱟᱱᱟᱜ ᱵᱷᱤᱰᱤᱭᱳ ᱜᱮ ᱡᱚᱛᱚ ᱦᱚᱲ ᱠᱷᱚᱱ ᱞᱟᱦᱟ ᱨᱮᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱮᱴᱟᱜ ᱵᱷᱤᱰᱤᱭᱳ ᱨᱮ, ᱛᱚᱛᱚᱠᱷᱚᱱ ᱞᱟᱹᱜᱤᱫ ᱫᱚ ᱴᱟᱴᱟ᱾